ᱥᱟᱱᱟᱢ ᱠᱚ ᱥᱟᱹᱜᱩᱱ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱟᱨ ᱢᱚᱡᱽ ᱢᱮᱱᱟᱜ ᱟᱠᱟᱫ ᱵᱚᱱᱟ᱾ ᱢᱩᱨᱢᱩ ᱴᱚᱠᱥ ᱯᱟᱦᱴᱟ ᱠᱷᱚᱱ ᱦᱩᱰᱤᱧ ᱢᱟᱪᱷᱟ ᱥᱟᱛᱟᱢ ᱟᱛᱮᱫ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱚ ᱛᱮᱦᱮᱧᱟᱜ ᱥᱟᱛᱟᱢ ᱵᱚᱱ ᱮᱛᱚᱦᱚᱵ ᱞᱮᱜᱮ᱾ ᱵᱟᱲᱟᱭᱟᱵᱚᱱ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ᱾ ᱱᱤᱭᱟᱹ ᱦᱚᱸᱵᱚᱱ ᱵᱟᱲᱟᱭᱟ 1982 ᱥᱟᱞ ᱨᱮᱱᱟᱜ 9 ᱟᱜᱚᱥᱴ ᱨᱮ ᱡᱟᱹᱛᱤᱥᱚᱝᱜᱷᱚ ᱯᱳᱭᱞᱳ ᱟᱹᱫᱤᱵᱟᱹᱥᱤ ᱠᱚ ᱥᱤᱠᱨᱤᱛᱤ ᱮᱢᱟᱫ ᱠᱚᱣᱟ ᱛᱟᱦᱮᱸᱫ, ᱥᱮ ᱩᱱᱨᱮ ᱢᱤᱫᱴᱤᱡ ᱟᱠᱚᱣᱟᱜ ᱥᱚᱵᱷᱟ ᱦᱩᱭ ᱞᱮᱱᱟ ᱡᱟᱦᱟᱸ ᱨᱮ ᱟᱹᱫᱤᱵᱟᱹᱥᱤ ᱥᱤᱠᱨᱤᱛᱤ ᱠᱚ ᱧᱟᱢ ᱞᱮᱫᱟ᱾ ᱢᱮᱱᱠᱷᱟᱱ ᱚᱱᱟ ᱛᱟᱭᱚᱢ ᱟᱭᱢᱟ ᱫᱤᱱ ᱦᱩᱭ ᱯᱟᱨᱚᱢ ᱯᱟᱨᱚᱢ ᱛᱮ ᱵᱟᱲᱟᱭ ᱠᱮᱜᱼᱟ ᱵᱚᱱ ᱡᱮ 1993 ᱥᱟᱞ ᱫᱚ ᱟᱱᱛᱚᱨᱡᱟᱛᱤᱠ ᱟᱹᱫᱤᱵᱟᱹᱥᱤ ᱵᱚᱨᱥᱚ ᱥᱮ ᱥᱮᱨᱢᱟ ᱢᱮᱱᱛᱮ ᱠᱚ ᱠᱷᱚᱫᱟ ᱠᱮᱫᱟ᱾ ᱵᱟᱲᱟᱭᱟᱵᱚᱱ 23 ᱰᱤᱥᱮᱢᱵᱚᱨ 1994 ᱥᱟᱞ ᱨᱮ ᱩᱱᱠᱩ ᱠᱚ ᱜᱷᱳᱥᱚᱱᱟ ᱠᱮᱜᱼᱟ 9 ᱟᱜᱚᱥᱴ ᱫᱚ ᱯᱨᱚᱛᱤ ᱵᱚᱪᱷᱚᱨ ᱥᱮ ᱯᱨᱚᱛᱮᱠ ᱥᱮᱨᱢᱟ ᱟᱹᱫᱤᱵᱟᱹᱥᱤ ᱫᱤᱵᱚᱥ ᱥᱮ ᱵᱤᱥᱥᱚ ᱟᱹᱫᱤᱵᱟᱹᱥᱤ ᱫᱤᱵᱚᱥ ᱦᱤᱥᱟᱹᱵ ᱛᱮ ᱯᱟᱞᱟᱜᱼᱟ ᱥᱮ ᱯᱟᱞᱚᱱᱚᱜᱼᱟ᱾ ᱚᱱᱟ ᱦᱚᱸᱵᱚᱱ ᱵᱟᱲᱟᱭ ᱠᱟᱜᱼᱟ, ᱵᱟᱲᱟᱭ ᱠᱮᱜᱼᱟ ᱵᱚᱱ ᱡᱮ ᱯᱳᱭᱞᱳ ᱫᱚᱥᱚᱠ 1995 ᱠᱷᱚᱱ 2005, ᱯᱳᱭᱞᱳ ᱫᱚᱥᱚᱠ ᱨᱮ ᱩᱱᱠᱩ ᱡᱟᱦᱟᱸ ᱯᱳᱭᱞᱳ ᱫᱚᱥᱚᱠ ᱠᱚ ᱩᱪᱷᱟᱹᱱ ᱠᱟᱜᱼᱟ, ᱡᱟᱦᱟᱸ ᱫᱚ 1995 ᱠᱷᱚᱱ 2005, ᱡᱟᱦᱟᱸ ᱨᱮᱫᱚ ᱟᱹᱫᱤᱵᱟᱹᱥᱤ ᱜᱟᱛᱟᱠ ᱨᱮ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ, ᱫᱷᱟᱹᱨᱛᱤ ᱡᱟᱠᱟᱛ ᱨᱮ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱚᱣᱟ, ᱩᱱᱠᱩᱣᱟᱜ ᱛᱤᱱᱟᱹᱜ ᱠᱚ ᱩᱱᱱᱚᱭᱚᱱᱚᱜ ᱠᱟᱱᱟ, ᱟᱨᱛᱷᱚ ᱥᱟᱢᱟᱡᱤᱠ, ᱥᱤᱠᱠᱷᱟ, ᱥᱚᱪᱮᱛᱚᱱᱚᱛᱟ, ᱚᱱᱟ ᱠᱚ ᱛᱤᱱᱟᱹᱜ ᱠᱚ ᱩᱱᱱᱚᱛᱚᱜ ᱠᱟᱱᱟ᱾ ᱫᱤᱛᱤᱭᱚ ᱵᱟᱨ ᱛᱮ 2005 ᱠᱷᱚᱱ 2015 ᱫᱤᱛᱤᱭᱚ ᱫᱚᱥᱚᱠ ᱮᱛᱚᱦᱚᱵ ᱮᱱᱟ᱾ ᱢᱮᱱᱠᱷᱟᱱ 2016 ᱥᱟᱞ ᱨᱮᱱᱟᱜ ᱰᱤᱥᱮᱢᱵᱚᱨ ᱪᱟᱸᱫᱳ ᱨᱮᱱᱟᱜ 19 ᱛᱟᱹᱨᱤᱠᱷ ᱢᱤᱫᱴᱟᱝ ᱨᱤᱯᱳᱨᱴ ᱱᱚᱝᱠᱟ ᱦᱮᱡ ᱮᱱᱟ, ᱡᱟᱦᱟᱸ ᱨᱮᱫᱚ ᱯᱨᱟᱭ ᱟᱹᱰᱤ ᱟᱭᱢᱟ ᱵᱷᱟᱥᱟ ᱟᱫ ᱮᱱᱟ ᱥᱮ ᱟᱫᱚᱜ ᱞᱟᱹᱜᱤᱫ ᱚᱠᱛᱚ ᱨᱮ ᱦᱮᱡ ᱮᱱᱛᱮ ᱩᱱᱠᱩᱣᱟᱜ ᱡᱟᱦᱟᱸ ᱥᱟᱫᱷᱟᱨᱚᱱ ᱯᱚᱨᱤᱥᱚᱫᱽ, ᱡᱟᱹᱛᱤᱥᱚᱝᱜᱷᱚ ᱨᱮᱱᱟᱜ ᱡᱟᱦᱟᱸ ᱥᱟᱫᱷᱟᱨᱚᱱ ᱯᱚᱨᱤᱥᱚᱫᱽ ᱨᱮᱱᱟᱜ ᱟᱹᱫᱤᱵᱟᱹᱥᱤ ᱵᱤᱥᱚᱭᱚᱠ ᱡᱟᱦᱟᱸ ᱟᱠᱚᱣᱟᱜ ᱠᱚᱢᱤᱴᱤ ᱥᱮ ᱩᱱᱠᱩᱣᱟᱜ ᱡᱟᱦᱟᱸ ᱯᱷᱳᱨᱟᱢ, ᱩᱱᱠᱩ 2019 ᱥᱟᱞ ᱫᱚ ᱵᱤᱥᱥᱚ ᱥᱮ ᱟᱱᱛᱚᱨᱡᱟᱛᱤᱠ ᱵᱷᱟᱥᱟ ᱵᱚᱨᱥᱚ ᱢᱮᱱᱛᱮ ᱠᱚ ᱢᱟᱱᱟᱣ ᱠᱮᱜᱼᱟ ᱥᱮᱠᱚ ᱠᱷᱚᱫᱟ ᱠᱮᱜᱼᱟ᱾ ᱢᱮᱱᱠᱷᱟᱱ ᱱᱚᱣᱟ ᱠᱚᱢᱟ ᱜᱩᱜᱚᱞ ᱨᱮ ᱥᱮ ᱣᱤᱠᱤᱯᱤᱰᱤᱭᱟ ᱨᱮᱵᱚᱱ ᱧᱟᱢᱟ, ᱢᱮᱱᱠᱷᱟᱱ ᱡᱟᱦᱟᱸ ᱠᱟᱛᱷᱟ ᱠᱚ ᱟᱵᱚ ᱵᱟᱵᱚᱱ ᱧᱟᱢᱟ, ᱡᱟᱦᱟᱸ ᱠᱟᱛᱷᱟ ᱠᱚ ᱟᱵᱚ ᱵᱟᱵᱚᱱ ᱩᱭᱦᱟᱹᱨ ᱫᱟᱲᱮᱭᱟᱜᱼᱟ, ᱚᱱᱟ ᱠᱟᱛᱷᱟ ᱠᱚᱫᱚ ᱪᱮᱫ ᱦᱩᱭᱩᱜ ᱠᱟᱱᱟ? ᱟᱹᱫᱤᱵᱟᱹᱥᱤ ᱢᱮᱱᱮᱫ ᱫᱚ ᱫᱷᱟᱹᱨᱛᱤ ᱡᱟᱠᱟᱛ ᱨᱮ ᱟᱹᱫᱤᱵᱟᱹᱥᱤ ᱞᱟᱹᱜᱤᱫ ᱛᱮ ᱡᱟᱹᱛᱤᱥᱚᱝᱜᱷᱚ ᱡᱟᱦᱟᱸ ᱫᱤᱵᱚᱥᱮ ᱛᱮᱭᱟᱨ ᱟᱠᱟᱫᱼᱟ, ᱠᱷᱟᱹᱞᱤ ᱚᱱᱟ ᱫᱤᱵᱚᱥ ᱥᱩᱢᱩᱝ ᱥᱮ ᱚᱱᱟ ᱥᱟᱶᱛᱮ ᱪᱮᱫ ᱠᱚ ᱵᱟᱲᱟᱭ ᱞᱟᱹᱠᱛᱤ ᱠᱟᱱᱟ ᱥᱮ ᱪᱮᱫ ᱠᱚ ᱦᱩᱭᱩᱜ ᱞᱟᱹᱠᱛᱤ ᱠᱟᱱᱟ? ᱡᱟᱹᱛᱤᱥᱚᱝᱜᱷᱚ ᱡᱟᱦᱟᱸ ᱫᱤᱵᱚᱥ ᱟᱵᱚ 9 ᱟᱜᱚᱥᱴ ᱮ ᱮᱢ ᱟᱠᱟᱫ ᱵᱚᱱᱟ, ᱡᱟᱦᱟᱸ ᱨᱮ ᱢᱮᱱ ᱟᱠᱟᱫᱼᱟ, ᱡᱟᱦᱟᱸ ᱟᱵᱚᱣᱟᱜ ᱴᱨᱟᱰᱤᱥᱚᱱᱟᱞ ᱢᱮᱱᱟᱜ ᱟᱠᱟᱫᱟ, ᱚᱸᱰᱮ ᱛᱤᱨᱞᱟᱹ ᱠᱚᱣᱟᱜ ᱡᱟᱦᱟᱸ ᱜᱮᱭᱟᱱ, ᱚᱱᱟ ᱵᱟᱧᱪᱟᱣ ᱥᱟᱶᱛᱮ ᱚᱱᱟ ᱯᱨᱮᱨᱚᱱ, ᱢᱮᱱᱫᱚ ᱟᱨᱚ ᱩᱪᱷᱟᱹᱱ, ᱛᱤᱨᱞᱟᱹ ᱠᱚᱣᱟᱜ ᱡᱟᱦᱟᱸ ᱳᱭᱛᱤᱡᱽᱡᱚᱜᱚᱛᱚ ᱜᱮᱭᱟᱱ, ᱚᱱᱟ ᱵᱟᱧᱪᱟᱣ ᱥᱟᱶᱛᱮ ᱚᱱᱟ ᱯᱟᱥᱱᱟᱣ, ᱢᱮᱱᱮᱫ ᱫᱚ ᱛᱤᱨᱞᱟᱹ ᱠᱚ ᱩᱱᱠᱩᱣᱟᱜ ᱟᱨᱦᱚᱸ ᱢᱟᱲᱟᱝ ᱛᱮᱠᱚ ᱦᱤᱡᱩᱜ ᱢᱟ, ᱟᱨᱦᱚᱸ ᱢᱟᱲᱟᱝ ᱥᱮᱫ ᱠᱚ ᱞᱟᱦᱟ ᱤᱫᱤᱜ ᱢᱟ᱾ ᱡᱟᱹᱛᱤᱥᱚᱝᱜᱷᱚ ᱟᱹᱫᱤᱵᱟᱹᱥᱤ ᱫᱤᱵᱚᱥ ᱱᱚᱣᱟ ᱤᱠᱟᱹ ᱛᱮᱜᱮ ᱮᱢ ᱟᱠᱟᱫᱼᱟ ᱡᱮ ᱟᱹᱫᱤᱵᱟᱹᱥᱤ ᱠᱚᱣᱟᱜ ᱥᱮᱪᱮᱫ ᱥᱟᱶᱛᱮ ᱩᱱᱠᱩᱣᱟᱜ ᱥᱚᱪᱮᱛᱚᱱᱚᱛᱟ, ᱩᱱᱠᱩᱣᱟᱜ ᱟᱨᱛᱷᱚ ᱥᱟᱢᱟᱡᱤᱠ ᱩᱱᱱᱚᱭᱚᱱ ᱥᱟᱶᱛᱮ ᱥᱟᱢᱚᱜᱽᱨᱤᱠ ᱩᱱᱱᱚᱭᱚᱱ ᱟᱨᱦᱚᱸ ᱢᱟᱲᱟᱝᱚᱜ ᱛᱟᱠᱚ ᱢᱟ, ᱚᱱᱟ ᱤᱠᱟᱹᱛᱮ᱾ ᱛᱮᱦᱮᱧ ᱟᱹᱫᱤᱵᱟᱹᱥᱤ ᱠᱚ, ᱫᱷᱟᱹᱨᱛᱤ ᱡᱟᱠᱟᱛ ᱨᱮ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱚᱣᱟ, ᱩᱱᱠᱩᱣᱟᱜ ᱮᱱᱮᱢ ᱡᱟᱹᱛᱤᱥᱚᱝᱜᱷᱚᱭ ᱥᱤᱠᱟᱹᱨ ᱟᱠᱟᱫ ᱛᱮ ᱛᱮᱦᱮᱧ ᱵᱤᱥᱥᱚ ᱟᱹᱫᱤᱵᱟᱹᱥᱤ ᱫᱤᱵᱚᱥ ᱞᱮᱠᱟᱱᱟᱜ ᱢᱤᱫᱴᱟᱝ ᱫᱤᱱ ᱟᱵᱚ ᱞᱟᱹᱜᱤᱫ ᱛᱮ ᱦᱮᱡ ᱟᱠᱟᱱᱟ᱾ ᱵᱟᱨᱭᱟ ᱵᱟᱨᱭᱟ ᱫᱚᱥᱚᱠ ᱯᱟᱨᱚᱢᱮᱱᱟ, ᱢᱮᱱᱠᱷᱟᱱ ᱟᱵᱚ ᱛᱤᱱᱟᱹᱜ ᱜᱟᱱ ᱵᱚᱱ ᱢᱟᱲᱟᱝ ᱟᱠᱟᱱᱟ, ᱚᱠᱟ ᱢᱩᱦᱤᱢ ᱚᱠᱛᱚ ᱠᱚᱨᱮ ᱢᱮᱱᱟᱜ ᱟᱠᱟᱫ ᱵᱚᱱᱟ? ᱛᱮᱦᱮᱧ ᱟᱹᱰᱤ ᱥᱮᱱᱟᱜ ᱨᱤᱯᱳᱨᱴ ᱵᱚᱱ ᱧᱮᱞ ᱞᱮᱠᱷᱟᱱ ᱥᱮ ᱵᱚᱱ ᱯᱟᱸᱡᱟᱭ ᱞᱮᱠᱷᱟᱡ, ᱵᱚᱱ ᱛᱩᱱᱠᱷᱤ ᱛᱚᱞᱟᱥ ᱞᱮᱠᱷᱟᱡ ᱵᱚᱱ ᱧᱮᱞᱟ ᱡᱮ ᱚᱠᱛᱚ ᱥᱟᱶᱛᱮ ᱟᱹᱰᱤ ᱟᱭᱢᱟ ᱟᱭᱢᱟ ᱩᱱᱠᱩᱣᱟᱜ ᱨᱚᱲ ᱟᱫᱚᱜ ᱥᱟᱶᱛᱮ ᱩᱱᱠᱩ ᱠᱚᱢᱤᱭᱩᱱᱤᱴᱤ ᱦᱚᱸᱠᱚ ᱟᱫᱚᱜ ᱠᱟᱱᱟ᱾ ᱛᱟᱦᱚᱞᱮ ᱟᱵᱚᱣᱟᱜ ᱪᱮᱫ ᱵᱷᱟᱵᱽᱱᱟ ᱞᱟᱹᱠᱛᱤ ᱠᱟᱱᱟ, ᱪᱮᱫ ᱩᱭᱦᱟᱹᱨ ᱞᱟᱹᱠᱛᱤ ᱠᱟᱱᱟ? ᱛᱮᱦᱮᱧ ᱟᱵᱚ ᱟᱵᱚ ᱞᱮᱠᱟᱛᱮ ᱯᱨᱚᱛᱛᱮᱠᱴᱤ ᱡᱟᱭᱜᱟ ᱨᱤᱱᱤᱡ, ᱢᱟᱱᱮ ᱫᱷᱟᱹᱨᱛᱤ ᱡᱟᱠᱟᱛ ᱨᱮ ᱟᱹᱰᱤ ᱟᱭᱢᱟ ᱟᱭᱢᱟ ᱡᱟᱭᱜᱟ ᱨᱤᱱᱤᱡ, ᱫᱤᱥᱚᱢ ᱨᱤᱱᱤᱡ ᱟᱹᱫᱤᱵᱟᱹᱥᱤ ᱠᱚ ᱱᱚᱣᱟ ᱢᱟᱦᱟ ᱠᱚ ᱢᱟᱱᱟᱣᱮᱫᱼᱟ᱾ ᱟᱠᱚᱨᱤᱡ ᱥᱚᱨᱠᱟᱨ ᱯᱟᱦᱴᱟ ᱠᱷᱚᱱ ᱦᱚᱸ ᱜᱚᱲᱚ ᱠᱚ ᱧᱟᱢᱮᱫᱼᱟ᱾ ᱢᱮᱱᱠᱷᱟᱱ ᱮᱱ ᱨᱮᱦᱚᱸ ᱨᱤᱯᱳᱨᱴ ᱠᱚᱨᱮ ᱧᱮᱞᱚᱜ ᱠᱟᱱᱟ ᱡᱮ ᱚᱠᱛᱚ ᱯᱤᱪᱷᱤ ᱟᱹᱫᱤᱵᱟᱹᱥᱤ ᱠᱚᱣᱟᱜ ᱵᱷᱟᱥᱟ ᱟᱫᱚᱜ ᱠᱟᱱᱟ, ᱟᱹᱫᱤᱵᱟᱹᱥᱤ ᱠᱚᱣᱟᱜ ᱩᱯᱨᱩᱢ ᱟᱫᱚᱜ ᱠᱟᱱᱟ᱾ ᱜᱚᱨᱚᱵᱽ ᱨᱮᱱᱟᱜ ᱠᱟᱛᱷᱟ ᱠᱟᱱᱟ, ᱟᱵᱚ ᱡᱟᱦᱟᱸ ᱟᱹᱫᱤᱵᱟᱹᱥᱤ ᱢᱩᱫᱽᱨᱮ ᱡᱟᱦᱟᱸ ᱥᱟᱱᱛᱟᱲ ᱢᱮᱱᱟᱜ ᱟᱠᱟᱫ ᱵᱚᱱᱟ, ᱱᱤᱭᱟᱹ ᱚᱠᱛᱚ ᱨᱮ ᱟᱵᱚᱣᱟᱜ 8th schedule ᱨᱮ, ᱟᱵᱚᱣᱟᱜ ᱥᱚᱝᱵᱤᱫᱷᱟᱱ ᱨᱮ 8th schedule ᱨᱮ ᱟᱵᱚᱣᱟᱜ ᱯᱟᱹᱨᱥᱤ ᱥᱮ ᱵᱷᱟᱥᱟ ᱥᱮᱞᱮᱫ ᱢᱮᱱᱟᱜ ᱟᱠᱟᱫᱼᱟ, ᱟᱵᱚ ᱡᱤᱭᱟᱹᱲ ᱢᱮᱱᱟᱜ ᱟᱠᱟᱫ ᱵᱚᱱᱟ᱾ ᱢᱮᱱᱠᱷᱟᱱ ᱟᱨᱚ ᱡᱟᱦᱟᱸᱭ ᱟᱹᱫᱤᱵᱟᱹᱥᱤ ᱠᱚ ᱢᱮᱱᱟᱜ ᱠᱚᱣᱟ ᱟᱵᱚ ᱫᱤᱥᱚᱢ ᱨᱮ, ᱩᱱᱠᱩ ᱚᱠᱟ ᱢᱩᱦᱤᱢ ᱚᱠᱛᱚ ᱨᱮ ᱢᱮᱱᱟᱜ ᱟᱠᱟᱫ ᱠᱚᱣᱟ, ᱥᱮ ᱟᱵᱚᱨᱮᱱ ᱡᱟᱦᱟᱸᱭ ᱠᱚ ᱢᱟᱲᱟᱝ ᱵᱟᱵᱚᱱ ᱫᱟᱲᱮ ᱟᱠᱟᱫᱟ, ᱡᱟᱦᱟᱸᱭ ᱠᱚᱫᱚ ᱛᱟᱭᱚᱢ ᱨᱮ ᱢᱮᱱᱟᱜ ᱟᱠᱟᱫ ᱠᱚᱣᱟ, ᱩᱱᱠᱩ ᱵᱚᱱ ᱢᱟᱲᱟᱝ ᱟᱹᱜᱩ ᱫᱟᱲᱮ ᱟᱠᱟᱫ ᱠᱚᱣᱟ? ᱱᱚᱜᱼᱚ ᱱᱟ ᱠᱚ ᱛᱮᱦᱮᱧᱟᱜ ᱫᱤᱱ ᱨᱮ ᱵᱤᱪᱟᱹᱨ ᱵᱤᱥᱞᱮᱥᱚᱱ ᱞᱟᱹᱠᱛᱤ ᱠᱟᱱᱟ᱾ ᱛᱚ ᱛᱮᱦᱮᱧ ᱵᱟᱧᱪᱟᱜ ᱞᱟᱹᱜᱤᱫ ᱛᱮ ᱥᱮ ᱟᱹᱫᱤᱵᱟᱹᱥᱤ ᱥᱚᱛᱛᱟ ᱵᱟᱧᱪᱟᱣ ᱞᱟᱹᱜᱤᱫ ᱛᱮ ᱪᱮᱫ ᱠᱚ ᱞᱟᱹᱠᱛᱤ ᱠᱟᱱᱟ? ᱯᱳᱭᱞᱳ ᱨᱮ ᱦᱩᱭᱩᱜ ᱠᱟᱱᱟ, ᱟᱢ ᱱᱤᱡᱮᱛᱮ ᱵᱟᱧᱪᱟᱣ ᱛᱟᱦᱮᱱ ᱦᱩᱭ ᱟᱢᱟ, ᱥᱟᱶᱛᱮ ᱟᱢᱟᱜ ᱠᱨᱤᱥᱴᱤ ᱠᱟᱞᱪᱟᱨ, ᱟᱢᱟᱜ ᱡᱟᱦᱟᱸ ᱩᱯᱨᱩᱢ, ᱟᱢᱟᱜ ᱡᱟᱦᱟᱸ ᱴᱨᱟᱰᱤᱥᱚᱱ ᱥᱮ ᱴᱨᱟᱰᱤᱥᱚᱱᱟᱞ ᱡᱟᱦᱟᱸ, ᱟᱢᱟᱜ ᱡᱟᱦᱟᱸ ᱠᱨᱤᱥᱴᱤ ᱠᱟᱞᱪᱟᱨ, ᱟᱢᱟᱜ ᱡᱟᱦᱟᱸ ᱩᱯᱨᱩᱢ, ᱚᱱᱟ ᱠᱚ ᱵᱟᱧᱪᱟᱣ ᱫᱚᱦᱚ ᱦᱩᱭᱩᱜ ᱛᱟᱢᱟ᱾ ᱚᱱᱟ ᱞᱟᱹᱜᱤᱫ ᱛᱮ ᱟᱢᱟᱜ ᱥᱮᱪᱮᱫ ᱞᱟᱹᱠᱛᱤ ᱠᱟᱱᱟ, ᱟᱢ ᱢᱟᱲᱟᱝᱚᱜ ᱞᱟᱹᱠᱛᱤ ᱠᱟᱱᱟ, ᱟᱢᱟᱜ ᱟᱨᱛᱷᱚ ᱥᱟᱢᱟᱡᱤᱠ ᱥᱟᱶᱛᱮ ᱥᱟᱨᱵᱚᱡᱚᱱᱤᱱ ᱩᱱᱱᱚᱭᱚᱱ ᱨᱮᱱᱟᱜ ᱞᱟᱹᱠᱛᱤ ᱠᱟᱱᱟ᱾ ᱛᱮᱦᱮᱧ ᱡᱩᱫᱤ ᱵᱚᱱ ᱧᱮᱞᱟ, ᱟᱵᱚ ᱵᱷᱟᱨᱚᱛ ᱫᱤᱥᱚᱢ ᱨᱮᱱᱟᱜ ᱡᱟᱦᱟᱸ ᱮᱠᱫᱚᱢ ᱫᱚᱠᱠᱷᱤᱱ ᱥᱮ ᱥᱟᱣᱩᱛᱷ ᱥᱤᱢᱟᱱᱟ ᱢᱮᱱᱟᱜ ᱟᱠᱟᱫ ᱛᱟᱵᱚᱱᱟ, ᱟᱱᱫᱟᱢᱟᱱ ᱱᱤᱠᱳᱵᱚᱨ, ᱚᱸᱰᱮ ᱥᱮᱱᱴᱤᱱᱮᱞ ᱢᱮᱱᱛᱮ ᱡᱟᱦᱟᱸ ᱫᱤᱯ ᱢᱮᱱᱟᱜ ᱟᱠᱟᱫᱟ, ᱡᱟᱦᱟᱸ ᱨᱮᱫᱚ ᱱᱤᱛᱚᱜ ᱦᱚᱸ ᱢᱟᱹᱱᱢᱤ ᱢᱟ ᱢᱮᱱᱟᱜ ᱠᱚᱣᱟ, ᱢᱮᱱᱠᱷᱟᱱ ᱟᱨ ᱡᱚᱜᱚᱛ ᱠᱷᱚᱱ ᱫᱚ ᱩᱱᱠᱩ ᱫᱚᱠᱚ ᱵᱷᱤᱱᱟᱹ ᱜᱮᱭᱟ᱾ ᱩᱱᱠᱩ ᱫᱚ ᱟᱠᱚᱣᱟᱜ ᱵᱮᱜᱚᱨ ᱮᱴᱟᱜ ᱪᱤᱞᱤ ᱡᱟᱹᱛᱤ ᱠᱟᱱᱟ ᱠᱚ ᱵᱟᱝ ᱠᱟᱱᱟ ᱠᱚ, ᱚᱱᱟ ᱥᱟᱶ ᱫᱚ ᱩᱱᱠᱩᱣᱟᱜ ᱫᱚ ᱵᱟᱦᱨᱮ ᱨᱮᱱᱟᱜ ᱫᱩᱱᱤᱭᱟᱹ ᱥᱟᱶ ᱫᱚ ᱩᱱᱠᱩᱣᱟᱜ ᱫᱚ ᱠᱳᱱᱳ ᱛᱟᱞᱢᱤᱞ ᱥᱮ ᱩᱱᱠᱩᱣᱟᱜ ᱠᱳᱱᱳ ᱨᱤᱞᱮᱥᱚᱱ ᱵᱟᱹᱱᱩᱜ ᱟᱠᱟᱫ ᱛᱟᱠᱚᱣᱟ᱾ ᱟᱹᱰᱤ ᱟᱭᱢᱟ ᱴᱩᱨᱤᱥᱴ ᱚᱸᱰᱮ ᱥᱮᱱᱚᱜ ᱨᱮᱱᱟᱜ ᱠᱚ ᱪᱮᱥᱴᱟ ᱟᱠᱟᱫᱼᱟ, ᱢᱮᱱᱠᱷᱟᱱ ᱵᱟᱠᱚ ᱫᱟᱲᱮ ᱟᱠᱟᱫᱟ᱾ ᱟᱹᱰᱤ ᱨᱤᱥᱮᱱᱴ ᱜᱮ ᱚᱸᱰᱮᱱᱟᱜ ᱡᱟᱦᱟᱸ ᱢᱩᱪᱟᱹᱫ ᱵᱷᱟᱥᱟ ᱛᱟᱦᱮᱸ ᱠᱟᱱᱟ, ᱚᱱᱟ ᱟᱫ ᱨᱮ ᱟᱫ ᱩᱛᱟᱹᱨ ᱮᱱᱟ᱾ ᱪᱮᱫᱟᱜ ᱥᱮ ᱡᱟᱦᱟᱸᱭ ᱵᱷᱟᱥᱟ ᱨᱤᱱᱤᱡ ᱢᱤᱫᱴᱟᱝ ᱞᱟᱥᱴ ᱢᱮᱱᱮ ᱛᱟᱦᱮᱱᱟ, ᱢᱮᱱᱫᱚ ᱡᱟᱦᱟᱸᱭ ᱢᱩᱪᱟᱹᱫ ᱮ ᱛᱟᱦᱮᱱᱟ, ᱩᱱᱤᱭᱟᱜ ᱢᱩᱪᱟᱹᱫᱚᱜ ᱥᱟᱶᱛᱮ ᱚᱱᱟ ᱵᱷᱟᱥᱟ ᱨᱮᱱᱟᱜ ᱚᱵᱚᱞᱩᱯᱛᱤ ᱦᱤᱡᱩᱜᱼᱟ, ᱢᱮᱱᱫᱚ ᱜᱚᱡ ᱩᱛᱟᱹᱨᱚᱜᱼᱟ, ᱪᱟᱵᱟ ᱩᱛᱟᱹᱨᱚᱜᱼᱟ᱾ ᱛᱮᱦᱮᱧ ᱩᱱᱠᱩ ᱠᱚᱧ ᱥᱟᱨᱦᱟᱣ ᱠᱚᱣᱟ ᱡᱟᱦᱟᱸᱭ ᱟᱵᱚᱣᱟᱜ ᱯᱟᱹᱨᱥᱤ ᱫᱤᱥᱚᱢ ᱯᱟᱨᱚᱢ ᱫᱤᱥᱚᱢ, ᱢᱮᱱᱮᱫ ᱫᱚ ᱯᱷᱚᱨᱮᱱ ᱠᱚᱨᱮ ᱡᱟᱦᱟᱸᱭ ᱠᱚ ᱯᱨᱚᱪᱟᱨᱮᱫ ᱛᱟᱵᱚᱱᱟ, ᱯᱨᱚᱥᱟᱨᱮᱫ ᱛᱟᱵᱚᱱᱟ, ᱢᱟᱱᱚᱛᱟᱱ ᱜᱚᱢᱠᱮ ᱥᱨᱤᱯᱚᱛᱤ ᱴᱩᱰᱩ, ᱥᱤᱫᱩ ᱠᱟᱹᱱᱦᱩ ᱵᱤᱨᱥᱟ ᱤᱭᱩᱱᱤᱵᱷᱟᱨᱥᱤᱴᱤ ᱯᱩᱨᱩᱞᱤᱭᱟ᱾ ᱜᱚᱢᱠᱮ ᱵᱤᱫᱮᱥ ᱨᱮ ᱥᱮᱱ ᱠᱟᱛᱮ ᱡᱟᱦᱟᱸ ᱟᱵᱚᱣᱟᱜ ᱯᱟᱹᱨᱥᱤ, ᱟᱵᱚᱣᱟᱜ ᱪᱤᱠᱤ ᱡᱟᱦᱟᱸ ᱞᱮᱠᱟᱛᱮ ᱮᱠᱥᱯᱞᱮᱱ ᱠᱮᱜᱼᱟ ᱛᱟᱢᱟᱢ ᱫᱩᱱᱤᱭᱟᱹ ᱨᱮᱱ ᱦᱚᱲ ᱥᱟᱢᱟᱝ ᱨᱮ, ᱢᱤᱫ ᱟᱹᱫᱤᱵᱟᱹᱥᱤ ᱜᱟᱛᱟᱠ ᱨᱮᱱ ᱥᱟᱱᱛᱟᱲ ᱦᱚᱲ ᱦᱩᱭ ᱠᱟᱛᱮ ᱛᱮᱦᱮᱧ ᱜᱚᱨᱚᱵᱟᱱ ᱠᱟᱛᱷᱟ ᱠᱟᱱᱟ᱾ ᱤᱧᱟᱹᱜ ᱚᱱᱛᱚᱨ ᱛᱟᱞᱟ ᱨᱮᱱᱟᱜ ᱜᱚᱰ ᱡᱚᱦᱟᱨ ᱩᱱᱤᱭᱟᱜ ᱡᱟᱸᱜᱟ ᱯᱟᱹᱲᱤ ᱨᱤᱧ ᱫᱚᱦᱚ ᱠᱮᱜᱼᱟ᱾ ᱚᱱᱠᱟ ᱜᱮ ᱟᱨ ᱡᱟᱦᱟᱸᱭ ᱠᱚ ᱢᱮᱱᱟᱜ ᱟᱠᱟᱫ ᱠᱚ ᱛᱟᱵᱚᱱᱟ, ᱧᱩᱛᱩᱢᱟᱱ ᱤᱭᱩᱴᱩᱵᱟᱨ ᱞᱚᱵᱟ ᱦᱟᱸᱥᱫᱟ ᱜᱚᱢᱠᱮ, ᱡᱟᱦᱟᱸᱭ ᱫᱤᱥᱚᱢ ᱫᱤᱥᱚᱢ ᱫᱟᱬᱟ ᱠᱟᱛᱮ ᱛᱮᱦᱮᱧ ᱟᱹᱰᱤ ᱟᱭᱢᱟ ᱞᱮᱠᱟᱱᱟᱜ ᱠᱟᱛᱷᱟ ᱛᱮ ᱤᱭᱩᱴᱩᱵᱽ ᱮ ᱫᱟᱲᱮᱜ ᱠᱮᱭᱟ, ᱜᱨᱳ ᱫᱟᱲᱮᱭᱟᱜ ᱠᱮᱭᱟ, ᱢᱮᱱᱠᱷᱟᱱ ᱥᱟᱱᱛᱟᱲ ᱛᱮ ᱡᱟᱦᱟᱸ ᱟᱵᱚᱣᱟᱜ ᱟᱲᱟᱝ ᱛᱮ ᱤᱭᱩᱴᱩᱵᱽ ᱵᱮᱱᱟᱣ ᱠᱟᱛᱮᱫ ᱩᱱᱤ ᱫᱤᱥᱚᱢ ᱫᱤᱥᱚᱢ ᱫᱟᱬᱟ ᱠᱟᱛᱮᱫ ᱡᱮ ᱡᱚᱦᱟᱨ ᱢᱤᱫ ᱵᱟᱨ ᱠᱟᱛᱷᱟ ᱠᱚ ᱩᱱᱠᱩᱭ ᱫᱤᱥᱚᱢ ᱨᱮ ᱯᱟᱥᱱᱟᱣ ᱦᱚᱴᱚ ᱠᱟᱜ ᱠᱟᱱᱟ, ᱞᱟᱹᱭ ᱦᱚᱴᱚ ᱠᱟᱜ ᱠᱟᱱᱟ, ᱜᱚᱨᱚᱵᱟᱱ ᱠᱟᱛᱷᱟ ᱠᱟᱱᱟ᱾ ᱡᱮ ᱩᱱᱠᱩ ᱴᱷᱮᱱ ᱱᱚᱣᱟ ᱢᱮᱥᱮᱡᱽ ᱪᱟᱞᱟᱜ ᱠᱟᱱᱟ ᱡᱮ ᱵᱷᱟᱨᱚᱛ ᱫᱤᱥᱚᱢ ᱨᱮ ᱥᱟᱱᱛᱟᱲ ᱢᱮᱱᱛᱮ ᱡᱟᱦᱟᱸᱭ ᱠᱚᱢᱤᱭᱩᱱᱤᱴᱤ ᱢᱮᱱᱟᱜ ᱠᱚᱣᱟ, ᱡᱟᱦᱟᱸᱭᱟᱜ ᱨᱚᱲ ᱫᱚ ᱱᱚᱝᱠᱟᱱ ᱛᱟᱠᱚᱣᱟ, ᱥᱟᱶᱛᱮ ᱡᱟᱦᱟᱸᱭ ᱠᱚ ᱢᱮᱱᱟᱜ ᱟᱠᱟᱫ ᱠᱚᱣᱟ ᱯᱷᱚᱨᱮᱱ ᱨᱮᱠᱚ ᱠᱟᱹᱢᱤ ᱠᱟᱱ ᱛᱟᱵᱚᱱᱟ, ᱯᱷᱚᱨᱮᱱ ᱨᱮ ᱥᱮᱴᱮᱞ ᱠᱟᱛᱮ ᱢᱮᱱᱟᱜ ᱟᱠᱟᱫ ᱠᱚᱣᱟ, ᱢᱟᱱᱰᱤ ᱵᱟᱠᱷᱳᱞ, ᱮᱢᱟᱱ ᱮᱢᱟᱱ ᱡᱟᱦᱟᱸᱭ ᱠᱚ ᱢᱮᱱᱟᱜ ᱟᱠᱟᱫ ᱠᱚ ᱛᱟᱵᱚᱱᱟ, ᱟᱵᱚᱣᱟᱜ ᱥᱮᱨᱣᱟ ᱤᱫᱤ ᱠᱟᱛᱮ, ᱠᱨᱤᱥᱴᱤ ᱠᱟᱞᱪᱟᱨ ᱤᱫᱤ ᱠᱟᱛᱮ ᱟᱠᱚ ᱠᱚ ᱯᱨᱚᱪᱟᱨᱮᱜᱼᱟ ᱥᱮᱠᱚ ᱵᱟᱧᱪᱟᱣ ᱫᱚᱦᱚ ᱟᱠᱟᱫᱼᱟ, ᱩᱱᱠᱩ ᱠᱚ ᱤᱧᱟᱹᱜ ᱯᱟᱦᱴᱟ ᱠᱷᱚᱱ ᱥᱟᱭ ᱥᱟᱭ ᱜᱚᱰ ᱡᱚᱦᱟᱨ᱾ ᱟᱨ ᱡᱟᱦᱟᱸᱭ ᱠᱚ ᱱᱚᱣᱟ ᱠᱚᱨᱮ ᱥᱟᱶᱛᱮ ᱡᱚᱯᱲᱟᱣ ᱢᱮᱱᱟᱜ ᱟᱠᱟᱫ ᱵᱚᱱ ᱛᱟᱵᱚᱱᱟ, ᱟᱹᱭᱩᱨᱤᱭᱟᱹ ᱥᱩᱥᱟᱹᱨᱤᱭᱟᱹ ᱥᱟᱱᱟᱢ ᱠᱚᱴᱷᱮᱱ ᱤᱧᱟᱹᱜ ᱜᱚᱰ ᱡᱚᱦᱟᱨ ᱛᱟᱦᱮᱸᱭᱮᱱᱟ᱾ ᱫᱷᱟᱹᱨᱛᱤ ᱡᱟᱠᱟᱛ ᱨᱮ ᱡᱟᱦᱟᱸ ᱛᱤᱱᱟᱹᱜ ᱟᱹᱫᱤᱵᱟᱹᱥᱤ ᱠᱚ ᱢᱩᱫᱽᱨᱮ, ᱟᱵᱚ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱟᱹᱫᱤᱵᱟᱹᱥᱤ ᱠᱚ ᱢᱮᱱᱟᱜ ᱠᱚᱣᱟ, ᱚᱱᱟ ᱢᱩᱫᱽᱨᱮ ᱥᱟᱱᱛᱟᱲ ᱥᱮ ᱟᱵᱚ ᱠᱤᱪᱷᱩ ᱜᱟᱱ ᱫᱚ, ᱢᱮᱱᱮᱫ ᱫᱚ ᱢᱤᱫ ᱥᱤᱨᱱᱤ ᱫᱚ ᱟᱹᱰᱤ ᱜᱟᱱ ᱵᱚᱱ ᱢᱟᱲᱟᱝ ᱠᱟᱱᱟ, ᱢᱤᱫ ᱥᱤᱨᱱᱤ ᱫᱚ ᱛᱟᱞᱟᱢᱟᱞᱟ ᱨᱮ ᱢᱮᱱᱟᱜ ᱟᱠᱟᱫ ᱵᱚᱱᱟ, ᱟᱨ ᱢᱤᱫ ᱥᱤᱨᱱᱤ ᱫᱚ ᱞᱟᱛᱟᱨ ᱧᱚᱜ ᱨᱮ ᱢᱮᱱᱟᱜ ᱵᱚᱱᱟ, ᱟᱨ ᱢᱤᱫ ᱥᱤᱨᱱᱤ ᱫᱚ ᱠᱚᱢ ᱨᱮᱦᱚᱸ ᱢᱮᱱᱟᱜ ᱵᱚᱱᱟ, ᱡᱟᱦᱟᱸᱭ ᱠᱚᱫᱚ ᱱᱤᱛ ᱦᱚᱸ ᱵᱟᱡᱟᱨ ᱥᱟᱦᱟᱨ ᱠᱟᱛᱷᱟ ᱜᱮ ᱵᱟᱵᱚᱱ ᱵᱟᱲᱟᱭᱟ ᱥᱮ ᱢᱚᱡᱽ ᱛᱮ ᱧᱮᱞ ᱦᱚᱸ ᱵᱟᱵᱚᱱ ᱧᱮᱞ ᱟᱠᱟᱫᱼᱟ᱾ ᱟᱹᱰᱤ ᱟᱭᱢᱟ ᱜᱮ ᱢᱮᱱᱟᱜ ᱠᱚ ᱛᱟᱵᱚᱱᱟ᱾ ᱛᱮᱦᱮᱧ ᱩᱱᱠᱩᱣᱟᱜ ᱞᱟᱹᱜᱤᱫ ᱛᱮ ᱥᱮᱪᱮᱫ ᱞᱟᱹᱠᱛᱤ ᱠᱟᱱᱟ᱾ ᱟᱵᱚᱣᱟᱜ ᱚᱲᱟᱜ ᱫᱩᱣᱟᱹᱨ ᱨᱮ ᱡᱟᱦᱟᱸ ᱟᱸᱫᱷᱟ ᱯᱟᱹᱛᱭᱟᱹᱣ ᱢᱮᱱᱟᱜ ᱟᱠᱟᱫᱟ, ᱟᱵᱚᱣᱟᱜ ᱥᱮᱨᱣᱟ ᱠᱚᱨᱮ ᱡᱟᱦᱟᱸ ᱵᱮᱵᱟᱹᱲᱤᱡ ᱚᱨᱥᱚᱝ ᱠᱚ ᱵᱚᱞᱚ ᱟᱠᱟᱱᱟ, ᱚᱱᱟ ᱠᱚ ᱥᱟᱦᱟ ᱠᱟᱛᱮᱫ, ᱢᱚᱡᱽ ᱥᱮᱨᱣᱟ ᱟᱛᱮᱫ, ᱱᱟᱯᱟᱭ ᱛᱮ ᱟᱵᱚᱣᱟᱜ ᱢᱟᱲᱟᱝᱚᱜ ᱞᱟᱹᱠᱛᱤ ᱠᱟᱱᱟ᱾ ᱛᱮᱦᱮᱧ ᱡᱩᱫᱤ ᱵᱚᱱ ᱧᱮᱞᱟ, ᱟᱛᱳ ᱚᱲᱟᱜ ᱠᱚᱨᱮ ᱧᱮᱞ ᱞᱮᱠᱷᱟᱱ ᱟᱹᱰᱤ ᱟᱭᱢᱟ ᱡᱟᱭᱜᱟ ᱨᱮᱠᱚ ᱠᱚ ᱢᱮᱱᱟ ᱡᱮ, "ᱠᱩᱲᱤ ᱜᱤᱫᱽᱨᱟᱹᱭ ᱯᱟᱲᱦᱟᱜ ᱠᱟᱱᱟ, ᱪᱮᱫᱟᱜ ᱮᱢ ᱯᱟᱲᱦᱟᱣ ᱦᱚᱪᱚᱭᱮᱭᱟ? ᱥᱮᱭ ᱛᱚ ᱵᱟᱨ ᱫᱤᱱ ᱯᱚᱨᱮ ᱥᱮᱭ ᱡᱟᱦᱟᱸᱭ ᱚᱲᱟᱜ ᱨᱮ ᱥᱮᱱ ᱠᱟᱛᱮᱫ ᱫᱟᱠᱟ ᱜᱮᱭ ᱤᱥᱤᱱᱟ, ᱪᱩᱞᱦᱟᱹ ᱜᱮᱭ ᱯᱷᱩᱭᱟ᱾" ᱢᱮᱱᱠᱷᱟᱱ ᱱᱚᱣᱟ ᱠᱟᱛᱷᱟ ᱠᱚᱫᱚ ᱩᱭᱦᱟᱹᱨ ᱨᱮᱦᱚᱸ ᱪᱮᱫ ᱞᱮᱠᱟ ᱵᱮᱵᱟᱹᱲᱤᱡ ᱜᱮᱭᱟ, ᱟᱨ ᱵᱷᱟᱵᱽᱱᱟ ᱨᱮ ᱟᱹᱜᱩ ᱦᱚᱸ ᱢᱤᱫᱴᱟᱝ ᱵᱮᱵᱟᱹᱲᱤᱡ ᱠᱟᱱ ᱜᱮᱭᱟ᱾ ᱪᱮᱫᱟᱜ ᱥᱮ ᱱᱤᱛᱚᱝ ᱡᱟᱦᱟᱸ ᱨᱮ ᱟᱵᱚ ᱫᱤᱥᱚᱢ ᱨᱮᱱ ᱥᱟᱭᱮᱱᱴᱤᱥᱴ ᱠᱚ ᱪᱟᱸᱫᱚ ᱨᱮ ᱫᱟᱜ ᱯᱟᱸᱡᱟ ᱞᱟᱹᱜᱤᱫ ᱨᱚᱠᱮᱴ ᱠᱚ ᱵᱷᱮᱡᱟᱭᱮᱫᱼᱟ, ᱚᱸᱰᱮ ᱛᱮᱦᱮᱧ ᱟᱵᱚ ᱵᱚᱱ ᱩᱭᱦᱟᱹᱨᱮᱜᱼᱟ ᱡᱮ ᱪᱩᱞᱦᱟᱹ ᱨᱮ ᱥᱮᱸᱜᱮᱞ ᱡᱩᱞ ᱠᱟᱛᱷᱟ᱾ ᱪᱮᱫᱟᱜ ᱡᱟᱦᱟᱸᱭᱟᱜ ᱡᱩᱫᱤ ᱯᱟᱲᱦᱟᱜ ᱥᱟᱱᱟᱭᱮ ᱠᱟᱱᱟ, ᱩᱱᱤ ᱵᱚᱱ ᱯᱟᱲᱦᱟᱣ ᱮᱢᱟ, ᱩᱱᱤ ᱡᱟᱦᱟᱸᱭ ᱥᱮᱪᱮᱫ ᱥᱟᱱᱟᱭᱮ ᱠᱟᱱᱟ, ᱩᱱᱤ ᱵᱚᱱ ᱥᱮᱪᱮᱫ ᱮᱢᱟ᱾ ᱪᱮᱫᱟᱜ ᱵᱟᱝᱢᱟ ᱛᱤᱨᱩᱵ ᱟᱠᱟᱱ ᱵᱚᱦᱚᱜ ᱯᱟᱪᱮᱫ ᱩᱱᱤ ᱜᱮᱭ ᱨᱟᱠᱟᱵ ᱛᱟᱵᱚᱱ, ᱯᱟᱪᱮᱫ ᱩᱱᱤ ᱴᱷᱮᱱ ᱱᱚᱝᱠᱟᱱᱟᱜ ᱡᱟᱦᱟᱱᱟᱜ ᱢᱮᱱᱟᱜ ᱟᱠᱟᱫᱟ ᱡᱮ ᱦᱟᱯᱮᱱ ᱫᱤᱱ ᱨᱮ ᱩᱱᱤ ᱟᱵᱚᱣᱟᱜ ᱩᱯᱨᱩᱢ ᱟᱨᱦᱚᱸ ᱥᱟᱺᱜᱤᱧ ᱨᱮ, ᱫᱤᱥᱚᱢ ᱯᱟᱨᱚᱢ ᱫᱤᱥᱚᱢ ᱨᱮ ᱤᱫᱤ ᱫᱟᱲᱮᱭᱟ ᱛᱟᱵᱚᱱᱟ᱾ ᱡᱟᱦᱟᱸᱭ ᱫᱟᱲᱮᱭᱟᱜ ᱠᱟᱱᱟ, ᱩᱱᱤ ᱵᱚᱱ ᱜᱚᱲᱚ ᱟᱭ ᱢᱟ, ᱩᱱᱤ ᱵᱚᱱ ᱞᱟᱦᱟ ᱥᱮᱱ ᱤᱫᱤ ᱨᱮᱱᱟᱜ ᱟᱵᱚ ᱡᱟᱦᱟᱸ ᱛᱤᱱᱟᱹᱜ ᱯᱨᱮᱨᱚᱱᱟ ᱮᱢ ᱨᱮᱱᱟᱜ ᱞᱟᱹᱠᱛᱤ ᱢᱮᱱᱟᱜ ᱟᱠᱟᱫᱟ, ᱡᱟᱦᱟᱸ ᱛᱤᱱᱟᱹᱜ ᱜᱚᱲᱚ ᱮᱢ ᱨᱮᱱᱟᱜ ᱞᱟᱹᱠᱛᱤ ᱢᱮᱱᱟᱜ ᱟᱠᱟᱫᱟ, ᱚᱱᱟ ᱵᱚᱱ ᱮᱢᱟᱭ ᱢᱟ᱾ ᱡᱟᱦᱟᱸᱭ ᱮᱠᱫᱚᱢ ᱞᱟᱛᱟᱨ ᱨᱮ ᱢᱮᱱᱟᱜ ᱟᱠᱟᱫᱮᱭᱟ, ᱢᱮᱱᱠᱷᱟᱱ ᱵᱟᱭ ᱧᱟᱢ ᱫᱟᱲᱮᱭᱟᱜ ᱠᱟᱱᱟ, ᱢᱮᱱᱠᱷᱟᱱ ᱟᱵᱚ ᱵᱚᱱ ᱵᱟᱲᱟᱭᱟ ᱡᱮ ᱱᱩᱭ ᱵᱚᱱ ᱜᱟᱭᱤᱰ ᱫᱟᱲᱮᱭᱟᱭᱟ, ᱩᱱᱤ ᱵᱚᱱ ᱜᱟᱭᱤᱰ ᱢᱟ, ᱦᱚᱨ ᱵᱚᱱ ᱩᱫᱩᱜ ᱟᱭ ᱢᱟ᱾ ᱩᱱᱤ ᱚᱱᱟ ᱦᱚᱨ ᱛᱮ ᱛᱟᱲᱟᱢ ᱞᱮᱠᱷᱟᱱ ᱦᱟᱯᱮᱱ ᱫᱤᱱ ᱨᱮ ᱡᱟᱦᱟᱸ ᱢᱟᱨᱥᱟᱞ ᱰᱟᱦᱟᱨᱮ ᱧᱟᱢᱟ, ᱚᱱᱟ ᱰᱟᱦᱟᱨ ᱨᱮ ᱵᱟᱝ ᱮ ᱛᱚᱦᱚᱫᱚᱜᱼᱟ, ᱩᱱᱤ ᱢᱟᱲᱟᱝ ᱪᱟᱞᱟᱜᱼᱟ᱾ ᱟᱨ ᱡᱟᱦᱟᱸ ᱛᱤᱱᱟᱹᱜ ᱮ ᱢᱟᱲᱟᱝ ᱪᱟᱞᱟᱜᱼᱟ, ᱩᱱᱟᱹᱜ ᱜᱮ ᱟᱵᱚᱣᱟᱜ ᱠᱚᱢᱤᱭᱩᱱᱤᱴᱤ ᱞᱟᱦᱟ ᱪᱟᱞᱟᱜᱼᱟ᱾ ᱛᱟᱦᱚᱞᱮ ᱠᱤ ᱟᱵᱚᱣᱟᱜ ᱠᱚᱢᱤᱭᱩᱱᱤᱴᱤ ᱱᱤᱭᱮ ᱟᱵᱚ ᱵᱚᱱ ᱵᱷᱟᱵᱽᱱᱟᱭᱟ ᱥᱮ ᱵᱤᱥᱥᱚ ᱟᱹᱫᱤᱵᱟᱹᱥᱤ ᱫᱤᱵᱚᱥ ᱫᱚ ᱟᱵᱚ ᱞᱟᱹᱜᱤᱫ ᱜᱮ? ᱱᱚᱝᱠᱟᱱ ᱠᱟᱛᱷᱟ ᱫᱚ ᱵᱟᱝ ᱠᱟᱱᱟ᱾ ᱪᱮᱫᱟᱜ ᱥᱮ ᱟᱹᱫᱤᱵᱟᱹᱥᱤ ᱜᱟᱛᱟᱠ ᱨᱮ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ ᱠᱚᱢᱤᱭᱩᱱᱤᱴᱤ, ᱥᱟᱱᱟᱢ ᱠᱚᱜᱮ ᱵᱟᱧᱪᱟᱣ ᱛᱟᱦᱮᱸ ᱞᱟᱹᱠᱛᱤ ᱠᱟᱱᱟ᱾ ᱩᱱᱠᱩᱣᱟᱜ ᱥᱮᱨᱣᱟ ᱟᱠᱚ ᱞᱮᱠᱟᱛᱮ ᱵᱟᱧᱪᱟᱣ ᱫᱚᱦᱚ ᱞᱟᱹᱠᱛᱤ ᱠᱟᱱᱟ᱾ ᱩᱱᱠᱩ ᱦᱚᱸ ᱜᱚᱲᱚ ᱮᱢ ᱞᱟᱹᱠᱛᱤ ᱠᱟᱱᱟ᱾ ᱵᱟᱠᱷᱟᱱ ᱟᱹᱫᱤᱵᱟᱹᱥᱤ ᱢᱮᱱᱛᱮ ᱡᱟᱦᱟᱸ ᱥᱤᱠᱨᱤᱛᱤ ᱵᱚᱱ ᱧᱟᱢ ᱟᱠᱟᱫ, ᱛᱤᱱᱟᱹᱜ ᱫᱤᱱ ᱛᱟᱦᱮᱱᱟ? ᱟᱹᱫᱤᱵᱟᱹᱥᱤ ᱜᱟᱛᱟᱠ ᱨᱮᱱᱟᱜ ᱢᱤᱢᱤᱫᱴᱟᱝ ᱠᱚᱢᱤᱭᱩᱱᱤᱴᱤ ᱫᱤᱱᱟᱹᱢ ᱜᱮᱠᱚ ᱟᱫᱚᱜ ᱠᱟᱱᱟ᱾ ᱡᱟᱦᱟᱸ ᱨᱮ ᱵᱟᱧᱪᱟᱣ ᱛᱟᱦᱮᱸ ᱞᱟᱹᱠᱛᱤ ᱠᱟᱱᱟ, ᱡᱟᱦᱟᱸ ᱨᱮ ᱟᱠᱚᱣᱟᱜ ᱥᱮᱨᱣᱟ ᱵᱟᱧᱪᱟᱣ ᱫᱚᱦᱚ ᱞᱟᱹᱠᱛᱤ ᱠᱟᱱᱟ᱾ ᱛᱮᱦᱮᱧ ᱱᱚᱝᱠᱟᱱ ᱠᱚᱢᱤᱭᱩᱱᱤᱴᱤ ᱦᱚᱸ ᱢᱮᱱᱟᱜ ᱠᱚᱣᱟ, ᱡᱟᱦᱟᱸᱭ ᱠᱚ ᱠᱚᱢᱤᱭᱩᱱᱤᱴᱤ ᱢᱮᱱᱟᱜ ᱠᱚᱣᱟ, ᱩᱱᱠᱩᱣᱟᱜ ᱨᱤᱡ ᱡᱟᱦᱟᱸᱭ ᱦᱟᱯᱲᱟᱢ ᱠᱚ ᱛᱟᱦᱮᱸ ᱠᱟᱱᱟ, ᱟᱹᱫᱤᱵᱟᱹᱥᱤ ᱨᱤᱡ ᱠᱚ ᱛᱟᱦᱮᱸ ᱠᱟᱱᱟ, ᱢᱮᱱᱠᱷᱟᱱ ᱩᱱᱟᱹᱜ ᱠᱚᱢ ᱛᱮᱠᱚ ᱛᱟᱦᱮᱸ ᱠᱟᱱᱟ, ᱠᱤᱪᱷᱩ ᱜᱟᱱ ᱫᱚ ᱮᱴᱟᱜ ᱠᱚᱢᱤᱭᱩᱱᱤᱴᱤ ᱥᱟᱶ ᱢᱮᱥᱟ ᱠᱟᱛᱮ ᱟᱠᱚᱣᱟᱜ ᱟᱹᱨᱤᱪᱟᱹᱞᱤ, ᱠᱟᱞᱪᱟᱨ ᱥᱟᱱᱟᱢᱟᱜ ᱠᱚ ᱦᱤᱲᱤᱧ ᱠᱮᱫ ᱛᱮ ᱮᱴᱟᱜ ᱠᱚᱢᱤᱭᱩᱱᱤᱴᱤ ᱠᱚ ᱟᱨᱡᱟᱣ ᱡᱚᱝ ᱟᱱᱟ᱾ ᱢᱮᱱᱮᱫ ᱫᱚ ᱚᱱᱟ ᱟᱹᱫᱤᱵᱟᱹᱥᱤ ᱡᱟᱦᱟᱸ ᱩᱯᱨᱩᱢ ᱛᱟᱦᱮᱸ ᱠᱟᱱᱟ, ᱚᱱᱟ ᱫᱚ ᱪᱟᱵᱟ ᱟᱠᱟᱱ ᱛᱟᱠᱚᱣᱟ᱾ ᱛᱟᱦᱞᱮ ᱩᱱᱠᱩ ᱥᱟᱶᱛᱮ ᱟᱵᱚ ᱪᱮᱫ ᱞᱮᱠᱟ ᱵᱟᱧᱪᱟᱜ ᱦᱩᱭᱩᱜ ᱛᱟᱵᱚᱱᱟ, ᱚᱱᱟ ᱥᱟᱶᱛᱮ ᱩᱱᱠᱩ ᱦᱚᱸ ᱵᱟᱧᱪᱟᱣ ᱞᱟᱹᱠᱛᱤ ᱠᱟᱱᱟ, ᱩᱱᱠᱩ ᱦᱚᱸ ᱜᱚᱲᱚ ᱟᱠᱚ ᱞᱟᱹᱠᱛᱤ ᱠᱟᱱᱟ, ᱩᱱᱠᱩ ᱦᱚᱸ ᱵᱟᱧᱪᱟᱣ ᱛᱟᱦᱮᱸ ᱦᱚᱠ ᱢᱮᱱᱟᱜ ᱛᱟᱠᱚᱣᱟ, ᱩᱱᱠᱩᱣᱟᱜ ᱥᱮᱨᱣᱟ ᱦᱚᱸ ᱥᱚᱱᱢᱟᱱᱟᱜ ᱞᱟᱹᱠᱛᱤ ᱠᱟᱱ ᱛᱟᱵᱚᱱᱟ᱾ ᱛᱟᱦᱞᱮ ᱛᱮᱦᱮᱧ ᱟᱵᱚ ᱟᱹᱫᱤᱵᱟᱹᱥᱤ ᱫᱤᱵᱚᱥ ᱫᱚ ᱢᱤᱫᱴᱟᱝ ᱫᱤᱱ ᱦᱤᱥᱟᱹᱵ ᱛᱮᱫᱚ ᱵᱟᱝ, ᱫᱤᱱᱟᱹᱢ ᱜᱮ, ᱫᱤᱱᱟᱹᱢ ᱜᱮ ᱢᱤᱫᱴᱟᱝ ᱟᱹᱫᱤᱵᱟᱹᱥᱤ ᱫᱤᱵᱚᱥ ᱠᱟᱱᱟ, ᱡᱟᱦᱟᱸ ᱨᱮ ᱟᱵᱚᱨᱮᱱ ᱛᱤᱨᱞᱟᱹ ᱠᱚ ᱢᱟᱲᱟᱝ ᱞᱟᱹᱠᱛᱤ ᱠᱟᱱᱟ, ᱡᱟᱦᱟᱸ ᱨᱮ ᱟᱵᱚᱨᱮᱱ ᱛᱤᱨᱞᱟᱹ ᱠᱚ ᱟᱨᱦᱚᱸ ᱥᱟᱢᱟᱝ ᱨᱮ ᱟᱹᱜᱩ ᱠᱚ ᱨᱮᱱᱟᱜ ᱞᱟᱹᱠᱛᱤ ᱠᱟᱱᱟ, ᱡᱟᱦᱟᱸ ᱨᱮ ᱵᱟᱝ ᱥᱮᱪᱮᱫ ᱟᱠᱟᱱ ᱠᱚ ᱥᱮᱪᱮᱫ ᱞᱟᱹᱠᱛᱤ ᱠᱟᱱᱟ, ᱡᱟᱦᱟᱸ ᱨᱮ ᱥᱮᱨᱣᱟ ᱥᱟᱶᱛᱮ ᱟᱸᱫᱷᱟ ᱯᱟᱹᱛᱭᱟᱹᱣ ᱠᱚ ᱢᱮᱥᱟ ᱢᱮᱱᱟᱜ, ᱚᱱᱟ ᱠᱚ ᱚᱪᱚᱜ ᱞᱟᱹᱠᱛᱤ ᱠᱟᱱᱟ, ᱡᱟᱦᱟᱸ ᱨᱮ ᱢᱤᱫ ᱥᱟᱶᱛᱮ ᱟᱨ ᱡᱟᱦᱟᱸᱭ ᱟᱹᱫᱤᱵᱟᱹᱥᱤ ᱠᱚ ᱛᱮᱦᱮᱧ ᱢᱩᱦᱤᱢ ᱚᱠᱛᱚ ᱨᱮ ᱢᱮᱱᱟᱜ ᱠᱚᱣᱟ, ᱩᱱᱠᱩ ᱚᱣᱟᱨ ᱨᱟᱠᱟᱵ ᱞᱟᱹᱠᱛᱤ᱾ ᱮᱱᱠᱷᱟᱱ ᱜᱮ ᱛᱮᱦᱮᱧᱟᱜ ᱱᱚᱣᱟ ᱫᱤᱱ, ᱛᱮᱦᱮᱧᱟᱜ ᱱᱚᱣᱟ ᱢᱟᱦᱟ ᱡᱟᱭᱡᱩᱜᱽ ᱞᱟᱹᱜᱤᱫ ᱥᱟᱨ ᱥᱟᱹᱜᱩᱱᱚᱜᱼᱟ᱾ ᱛᱮᱦᱮᱧ ᱡᱩᱫᱤ ᱵᱚᱱ ᱧᱮᱞᱟ ᱡᱮ ᱟᱹᱰᱤ ᱟᱭᱢᱟ ᱞᱮᱠᱟᱱᱟᱜ ᱜᱟᱞᱢᱟᱨᱟᱣ ᱦᱤᱡᱩᱜᱼᱟ, ᱡᱟᱦᱟᱸ ᱨᱮᱫᱚ ᱥᱤᱰᱩᱞ ᱴᱨᱟᱭᱤᱵᱽ ᱢᱟᱱᱮ ᱜᱮ ᱟᱹᱫᱤᱵᱟᱹᱥᱤ᱾ ᱢᱮᱱᱠᱷᱟᱱ ᱥᱤᱰᱩᱞ ᱴᱨᱟᱭᱤᱵᱽ ᱢᱟᱱᱮ ᱫᱚ ᱪᱮᱫ? ᱥᱤᱰᱩᱞ ᱴᱨᱟᱭᱤᱵᱽ ᱢᱟᱱᱮ ᱜᱮ ᱦᱩᱭᱩᱜ ᱠᱟᱱᱟ ᱩᱯᱚᱡᱟᱹᱛᱤ᱾ ᱢᱮᱱᱠᱷᱟᱱ ᱟᱹᱫᱤᱵᱟᱹᱥᱤ ᱠᱤ ᱩᱯᱚᱡᱟᱹᱛᱤ? ᱦᱳᱭᱛᱳ ᱢᱮᱱᱟᱜ ᱠᱚᱣᱟ, ᱢᱮᱱᱠᱷᱟᱱ ᱟᱹᱰᱤ ᱜᱟᱱ ᱜᱮ ᱵᱟᱹᱱᱩᱜ ᱠᱚᱣᱟ᱾ ᱩᱯᱚᱡᱟᱹᱛᱤ ᱢᱮᱱᱮᱫ ᱫᱚ ᱦᱩᱭᱩᱜ ᱠᱟᱱᱟ ᱡᱮ ᱢᱤᱫᱴᱟᱝ ᱡᱟᱹᱛᱤ ᱠᱷᱚᱱ ᱟᱨ ᱢᱤᱫᱴᱟᱝ ᱡᱟᱹᱛᱤ ᱵᱷᱟᱜᱽ ᱠᱟᱱᱟ, ᱚᱱᱟᱜᱮ ᱩᱯᱚᱡᱟᱹᱛᱤ᱾ ᱢᱮᱱᱠᱷᱟᱱ ᱛᱟ ᱠᱤ ᱠᱟᱱᱟ? ᱛᱚ ᱠᱚᱢᱮᱱᱴ ᱥᱮᱠᱥᱚᱱ ᱨᱮ ᱚᱱᱟ ᱯᱮ ᱞᱟᱹᱭ ᱫᱟᱲᱮᱭᱟ ᱛᱟᱵᱚᱱᱟ ᱟᱨ ᱢᱚᱡᱽ ᱠᱟᱛᱮ ᱯᱮ ᱮᱠᱥᱯᱞᱮᱱ ᱫᱟᱲᱮᱭᱟ ᱛᱟᱵᱚᱱᱟ᱾ ᱛᱚ ᱤᱧ ᱡᱟᱦᱟᱸᱧ ᱵᱟᱲᱟᱭᱟ, ᱟᱹᱫᱤᱵᱟᱹᱥᱤ ᱫᱚ ᱩᱯᱚᱡᱟᱹᱛᱤ ᱫᱚᱠᱚ ᱵᱟᱝ ᱠᱟᱱᱟ᱾ ᱩᱱᱠᱩᱣᱟᱜ ᱠᱨᱤᱥᱴᱤ ᱢᱮᱱᱟᱜ ᱛᱟᱠᱚᱣᱟ, ᱠᱟᱞᱪᱟᱨ ᱢᱮᱱᱟᱜ ᱛᱟᱠᱚᱣᱟ, ᱩᱱᱠᱩᱣᱟᱜ ᱱᱤᱭᱚᱢ ᱠᱟᱹᱱᱩᱱ, ᱟᱫᱚᱵ ᱠᱟᱭᱫᱟ, ᱥᱟᱱᱟᱢᱟᱜ ᱜᱮ ᱵᱷᱮᱜᱟᱨ ᱜᱮ ᱛᱟᱠᱚᱣᱟ, ᱡᱚᱛᱚ ᱜᱮ ᱤᱭᱩᱱᱤᱠ ᱜᱮ ᱛᱟᱠᱚᱣᱟ᱾ ᱛᱟᱦᱞᱮ ᱛᱮᱦᱮᱧ ᱪᱮᱫᱟᱜ ᱱᱚᱣᱟ ᱩᱯᱨᱩᱢ ᱵᱚᱱ ᱧᱟᱢ ᱟᱠᱟᱫᱼᱟ? ᱪᱮᱫᱟᱜ ᱥᱮ ᱥᱚᱝᱵᱤᱫᱷᱟᱱ ᱵᱮᱱᱟᱣ ᱚᱠᱛᱚ ᱨᱮ, ᱩᱱ ᱚᱠᱛᱚ ᱨᱮ ᱡᱚᱠᱷᱚᱱ ᱚᱨᱛᱷᱚᱱᱤᱛᱤ ᱥᱮ ᱢᱟᱲᱟᱝ ᱟᱠᱟᱱ ᱵᱟᱝ ᱢᱟᱲᱟᱝ ᱟᱠᱟᱱ ᱠᱚᱣᱟᱜ ᱠᱚ ᱵᱷᱮᱜᱟᱨ ᱛᱟᱦᱮᱱ, ᱩᱱ ᱚᱠᱛᱚ ᱨᱮ ᱡᱚᱛᱚ ᱠᱷᱚᱱ ᱢᱤᱫᱴᱟᱝ ᱜᱨᱩᱯ ᱠᱚ ᱛᱮᱭᱟᱨ ᱞᱮᱫᱼᱟ, ᱡᱟᱦᱟᱸ ᱨᱮᱫᱚ ᱡᱟᱦᱟᱸᱭ ᱠᱚᱫᱚ ᱠᱚ ᱛᱟᱭᱚᱢ ᱜᱮᱭᱟ, ᱡᱟᱦᱟᱸᱭ ᱠᱚᱫᱚ ᱠᱚ ᱱᱤᱛ ᱦᱚᱸ ᱰᱮᱵᱷᱞᱚᱯ ᱠᱷᱚᱱ ᱥᱮ ᱱᱚᱣᱟ ᱰᱮᱵᱷᱞᱚᱯ ᱫᱩᱱᱤᱭᱟᱹ ᱠᱷᱚᱱ ᱠᱚ ᱥᱟᱦᱟ ᱥᱟᱺᱜᱤᱧ ᱧᱚᱜ ᱜᱮᱭᱟ, ᱩᱱᱠᱩ ᱜᱮ ᱱᱚᱣᱟ ᱴᱨᱟᱭᱤᱵᱽ ᱠᱚᱢᱤᱭᱩᱱᱤᱴᱤ ᱨᱮᱠᱚ ᱟᱹᱜᱩ ᱞᱮᱫ ᱠᱚᱣᱟ᱾ ᱩᱱᱠᱩ ᱫᱚ ᱛᱮᱦᱮᱧ ᱦᱚᱸ ᱚᱱᱠᱟ ᱩᱯᱚᱡᱟᱹᱛᱤ ᱞᱮᱠᱟ ᱦᱟᱹᱴᱤᱧ ᱠᱟᱛᱮ ᱢᱮᱱᱟᱜ ᱠᱚᱣᱟ᱾ ᱢᱮᱱᱠᱷᱟᱱ ᱟᱹᱫᱤᱵᱟᱹᱥᱤ ᱢᱟᱱᱮ ᱜᱮ ᱥᱤᱰᱩᱞ ᱴᱨᱟᱭᱤᱵᱽ ᱫᱚ ᱵᱟᱝ ᱠᱟᱱᱟ ᱠᱚ᱾ ᱩᱱᱠᱩᱣᱟᱜ ᱱᱤᱡᱚᱥᱥᱚ ᱨᱚᱲ ᱢᱮᱱᱟᱜ ᱛᱟᱠᱚᱣᱟ, ᱱᱤᱡᱚᱥᱥᱚ ᱨᱤᱛᱤ ᱱᱤᱛᱤ ᱢᱮᱱᱟᱜ ᱟᱠᱟᱫ ᱛᱟᱠᱚᱣᱟ᱾ ᱛᱚ ᱱᱚᱣᱟ ᱠᱚ ᱵᱟᱨᱮᱛᱮ ᱡᱩᱫᱤ ᱟᱨᱦᱚᱸ ᱡᱟᱦᱟᱸᱭ ᱵᱷᱟᱹᱞᱤ ᱵᱚᱱ ᱵᱟᱲᱟᱭ ᱠᱷᱟᱱ, ᱢᱚᱡᱽ ᱛᱮ ᱰᱤᱴᱮᱞᱥ ᱵᱚᱱ ᱮᱠᱥᱯᱞᱮᱱ ᱢᱟ ᱠᱚᱢᱮᱱᱴ ᱥᱮᱠᱥᱚᱱ ᱨᱮ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾